ᱛᱮᱦᱮᱧ ᱣᱮᱥᱴ ᱵᱮᱝᱜᱚᱞ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱰᱤᱮᱢ ᱚᱯᱷᱤᱥ ᱰᱮᱯᱩᱴᱮᱥᱚᱱ ᱠᱟᱹᱢᱤ ᱦᱚᱨᱟ ᱠᱚ ᱥᱟᱯᱲᱟᱣ ᱞᱮᱫᱟ᱾ ᱱᱚᱣᱟ ᱠᱟᱹᱢᱤ ᱦᱚᱨᱟ ᱫᱚ ᱣᱮᱥᱴ ᱵᱮᱝᱜᱚᱞ ᱯᱚᱱᱚᱛ ᱨᱮᱱᱟᱜ ᱵᱷᱮᱜᱟᱨ ᱵᱷᱮᱜᱟᱨ ᱡᱮᱞᱟ ᱨᱮᱜᱮ ᱥᱟᱯᱲᱟᱣ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱥᱟᱶᱛᱮ ᱥᱟᱱᱟᱢ ᱡᱮᱞᱟ ᱨᱮᱱ ᱥᱟᱱᱛᱟᱲ ᱠᱚ ᱡᱟᱣᱨᱟ ᱠᱟᱛᱮ ᱢᱤᱪᱷᱤᱞ ᱛᱟᱞᱟᱛᱮ ᱰᱤᱮᱢ ᱚᱯᱷᱤᱥ ᱪᱟᱞᱟᱣ ᱠᱟᱛᱮ ᱰᱮᱯᱩᱴᱮᱥᱚᱱ ᱠᱚ ᱡᱚᱢᱟ ᱠᱮᱫᱟ᱾ ᱢᱮᱱᱫᱚ ᱩᱱᱠᱩᱣᱟᱜ ᱟᱹᱰᱤ ᱟᱭᱢᱟ ᱫᱟᱹᱵᱤ ᱜᱮ ᱛᱟᱦᱮᱸ ᱠᱟᱱᱟ᱾ ᱛᱮᱦᱮᱧ ᱱᱚᱣᱟ ᱰᱮᱯᱩᱴᱮᱥᱚᱱ ᱠᱟᱹᱢᱤ ᱦᱚᱨᱟ ᱥᱟᱯᱲᱟᱣ ᱞᱮᱱ ᱛᱟᱦᱮᱱᱟ ᱥᱤᱣᱲᱤ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱵᱚᱨᱫᱷᱚᱢᱟᱱ, ᱯᱩᱨᱩᱞᱤᱭᱟ, ᱢᱮᱫᱽᱱᱤᱯᱩᱨ ᱥᱟᱶᱛᱮ ᱟᱨᱦᱚᱸ ᱟᱹᱰᱤ ᱟᱭᱢᱟ ᱡᱮᱞᱟ ᱨᱮᱜᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚᱣᱟᱜ ᱟᱹᱭᱩᱨ ᱛᱮ ᱱᱚᱣᱟ ᱰᱤᱮᱢ ᱰᱮᱯᱩᱴᱮᱥᱚᱱ ᱠᱟᱹᱢᱤ ᱦᱚᱨᱟ ᱠᱚ ᱥᱟᱯᱲᱟᱣ ᱞᱮᱫᱟ ᱥᱟᱱᱛᱟᱲ ᱠᱚ᱾ ᱱᱤᱛᱚᱜ ᱟᱵᱚ ᱵᱚᱱ ᱧᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱪᱮᱫ ᱪᱮᱫ ᱫᱟᱹᱵᱤ ᱠᱚ ᱥᱟᱵ ᱨᱟᱠᱟᱵ ᱟᱠᱟᱫᱟ, ᱪᱮᱫ ᱪᱮᱫ ᱫᱟᱹᱵᱤ ᱟᱛᱮ ᱰᱮᱯᱩᱴᱮᱥᱚᱱ ᱠᱚ ᱡᱚᱢᱟ ᱟᱠᱟᱫᱟ ᱡᱮᱞᱟ ᱥᱟᱥᱚᱠ ᱢᱮᱱᱫᱚ ᱰᱤᱮᱢ ᱴᱷᱮᱱ᱾ ᱟᱹᱫᱤᱵᱟᱹᱥᱤ ᱮᱞᱟᱠᱟ ᱨᱮᱱᱟᱜ ᱯᱨᱟᱭᱢᱟᱨᱤ ᱥᱠᱩᱞ ᱨᱮ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱛᱮ ᱚᱞ ᱯᱟᱲᱦᱟᱣ ᱮᱛᱚᱦᱚᱵᱚᱜ ᱢᱟ, ᱥᱟᱶᱛᱮ ᱱᱟᱣᱟ ᱢᱟᱪᱮᱫ ᱵᱟᱦᱟᱞ ᱦᱩᱭᱩᱜᱚᱜ ᱢᱟ᱾ ᱫᱚᱠᱠᱷᱤᱱ ᱫᱤᱱᱟᱡᱽᱯᱩᱨ ᱨᱮᱱᱟᱜ ᱯᱩᱱᱭᱟ ᱥᱟᱱᱛᱟᱲᱤ ᱛᱟᱱᱟᱞᱟ ᱡᱩᱱᱤᱭᱟᱨ ᱦᱟᱭ ᱥᱠᱩᱞ ᱨᱮ ᱱᱟᱣᱟ ᱦᱳᱥᱴᱮᱞ ᱛᱮᱭᱟᱨ ᱦᱩᱭᱩᱜ ᱢᱟ᱾ ᱥᱟᱱᱛᱟᱲᱤ ᱛᱟᱱᱟᱞᱟ ᱡᱩᱱᱤᱭᱟᱨ ᱦᱟᱭ ᱥᱠᱩᱞ ᱠᱚ ᱢᱟᱫᱽᱫᱷᱚᱢᱤᱠ ᱵᱤᱫᱽᱫᱟᱞᱚᱭ ᱨᱮ ᱩᱛᱱᱟᱹᱣ ᱦᱩᱭᱩᱜᱚᱜ ᱢᱟ᱾ ᱛᱚᱯᱚᱱ, ᱜᱚᱝᱜᱟᱨᱟᱢᱯᱩᱨ, ᱦᱚᱨᱤᱨᱟᱢᱯᱩᱨ ᱟᱨ ᱵᱟᱞᱩᱨᱜᱷᱟᱴ ᱠᱚᱞᱮᱡᱽ ᱨᱮ ᱥᱟᱱᱛᱟᱲᱤ ᱛᱮ ᱚᱞ ᱯᱟᱲᱦᱟᱣ ᱪᱟᱹᱞᱩᱭ ᱞᱟᱜᱟᱜᱼᱟ᱾ ᱫᱚᱠᱠᱷᱤᱱ ᱫᱤᱱᱟᱡᱽᱯᱩᱨ ᱨᱮᱱᱟᱜ ᱮᱠᱞᱚᱵᱽᱵᱚ ᱟᱵᱟᱥᱤᱠ ᱵᱤᱫᱽᱫᱟᱞᱚᱭ ᱨᱮ ᱥᱟᱱᱛᱟᱲᱤ ᱯᱟᱹᱨᱥᱤ ᱚᱞ ᱪᱤᱠᱤ ᱛᱮ ᱚᱞ ᱯᱟᱲᱦᱟᱣ ᱪᱟᱹᱞᱩᱭ ᱦᱩᱭᱩᱜᱚᱜᱼᱟ᱾ ᱥᱟᱱᱛᱟᱲ ᱟᱛᱳ ᱨᱮᱱ ᱢᱟᱹᱡᱷᱤ ᱢᱚᱬᱮ ᱦᱚᱲ ᱞᱟᱹᱜᱤᱫ ᱵᱷᱟᱛᱟ ᱪᱟᱹᱞᱩᱭ ᱦᱩᱭᱩᱜᱼᱟ᱾ ᱥᱟᱱᱛᱟᱲ ᱟᱹᱫᱤᱵᱟᱹᱥᱤᱭᱟᱜ ᱫᱷᱚᱨᱚᱢ ᱛᱷᱟᱱ, ᱡᱟᱦᱮᱨ ᱛᱷᱟᱱ, ᱢᱟᱹᱡᱷᱤ ᱛᱷᱟᱱ, ᱢᱟᱲᱜᱷᱟᱹᱴᱤ, ᱡᱟᱝ ᱵᱟᱦᱟ ᱵᱚᱦᱮᱞ ᱜᱷᱟᱴ ᱨᱮᱠᱚᱨᱰ ᱥᱟᱶᱛᱮ ᱯᱚᱨᱤᱠᱟᱴᱷᱟᱢᱳ ᱩᱛᱱᱟᱹᱣ ᱦᱩᱭᱩᱜᱚᱜᱼᱟ᱾ ᱟᱹᱫᱤᱵᱟᱹᱥᱤᱭᱟᱜ ᱦᱟᱥᱟ ᱡᱟᱭᱜᱟ ᱨᱮᱱᱟᱜ ᱮᱴᱠᱮᱴᱚᱬᱮ ᱥᱚᱞᱦᱮ ᱦᱩᱭᱩᱜᱼᱟ ᱟᱨ ᱠᱷᱟᱥ ᱡᱟᱭᱜᱟ ᱨᱮᱱᱟᱜ ᱯᱟᱴᱴᱟ ᱮᱢ ᱞᱟᱜᱟᱜᱼᱟ᱾ ᱥᱟᱱᱛᱟᱲ ᱟᱹᱫᱤᱵᱟᱹᱥᱤᱭᱟᱜ ᱵᱟᱦᱟ ᱥᱚᱨᱦᱟᱭ ᱯᱚᱨᱚᱵᱽ ᱨᱮ ᱥᱟᱱᱟᱢ ᱟᱛᱳ ᱜᱮ ᱥᱚᱨᱠᱟᱨᱤ ᱚᱱᱩᱫᱟᱱ ᱮᱢᱟ ᱠᱚ ᱦᱩᱭᱩᱜᱚᱜᱼᱟ᱾ ᱯᱷᱮᱠ ST certificate ᱵᱮᱵᱷᱟᱨᱮᱫ ᱟᱨ ᱮᱢ ᱟᱠᱟᱱ ᱦᱚᱲ ᱯᱟᱸᱡᱟ ᱩᱰᱩᱠ ᱠᱟᱛᱮ ᱟᱭᱤᱱᱚᱛᱚ ᱵᱚᱱᱫᱮᱡ ᱦᱟᱛᱟᱣ ᱦᱩᱭᱩᱜ ᱢᱟ᱾ ᱫᱚᱠᱠᱷᱤᱱ ᱫᱤᱱᱟᱡᱽᱯᱩᱨ ᱨᱮᱱᱟᱜ ᱯᱨᱚᱛᱤᱴᱤ ᱯᱨᱚᱥᱟᱥᱚᱱᱤᱠ ᱵᱷᱚᱵᱚᱱ ᱨᱮᱱᱟᱜ ᱧᱩᱛᱩᱢ ᱤᱝᱨᱮᱡᱤ, ᱵᱟᱝᱞᱟ ᱥᱟᱶᱛᱮ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱛᱮᱦᱚᱸ ᱚᱞ ᱦᱩᱭᱩᱜ ᱢᱟ᱾ ᱥᱟᱱᱟᱢ ᱟᱹᱫᱤᱵᱟᱹᱥᱤ ᱟᱛᱳ ᱨᱮ ᱧᱩ ᱫᱟᱜ, ᱥᱴᱨᱤᱴ ᱞᱟᱭᱤᱴ, ᱯᱟᱠᱟ ᱫᱚᱞᱟᱱ ᱨᱮᱱᱟᱜ ᱵᱚᱱᱫᱮᱡ ᱥᱟᱶ ᱥᱟᱶᱛᱮ ᱥᱚᱨᱠᱟᱨᱤ ᱥᱟᱱᱟᱢ ᱞᱮᱠᱟᱱ ᱯᱚᱨᱛᱚᱱ ᱨᱮᱱᱟᱜ ᱥᱩᱵᱤᱫᱷᱟ ᱦᱚᱸ ᱮᱢ ᱞᱟᱜᱟᱜᱼᱟ᱾ 10 ᱫᱚᱯᱷᱟ ᱫᱟᱹᱵᱤ ᱟᱛᱮ ᱡᱮᱞᱟ ᱥᱟᱥᱚᱠ ᱜᱚᱱᱚ ᱰᱮᱯᱩᱴᱮᱥᱚᱱ ᱠᱚ ᱮᱢᱟ ᱦᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱨᱮᱱ ᱟᱹᱜᱩᱣᱟᱱ ᱠᱚ᱾ ᱯᱩᱨᱵᱚ ᱵᱚᱨᱫᱷᱚᱢᱟᱱ ᱡᱮᱞᱟ ᱥᱟᱥᱚᱠ ᱜᱚᱱᱚ ᱰᱮᱯᱩᱴᱮᱥᱚᱱ ᱠᱚ ᱮᱢᱟ ᱦᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱟᱹᱜᱩᱣᱟᱱ ᱠᱚ᱾ ᱜᱚᱱᱚ ᱰᱮᱯᱩᱴᱮᱥᱚᱱ ᱮᱢ ᱦᱩᱭᱮᱱᱟ 7 ᱡᱟᱱᱩᱣᱟᱨᱤ ᱢᱚᱝᱜᱚᱞᱵᱟᱨ ᱦᱤᱞᱳᱜ᱾ ᱯᱩᱨᱵᱚ ᱵᱚᱨᱫᱷᱚᱢᱟᱱ ᱡᱮᱞᱟ ᱨᱮᱱᱟᱜ ᱵᱚᱨᱫᱷᱚᱢᱟᱱ ᱨᱮᱞ ᱥᱴᱮᱥᱚᱱ ᱟᱨ ᱵᱤᱨᱦᱟᱴᱟ ᱢᱳᱲ ᱠᱷᱚᱱ ᱢᱤᱪᱷᱤᱞ ᱠᱟᱛᱮ ᱩᱱᱠᱩ ᱠᱚ ᱥᱮᱴᱮᱨ ᱞᱮᱱᱟ ᱡᱮᱞᱟ ᱥᱟᱥᱚᱠ ᱫᱚᱯᱛᱚᱨ ᱨᱮ᱾ ᱰᱮᱯᱩᱴᱮᱥᱚᱱ ᱮᱢ ᱥᱟᱶᱛᱮ ᱵᱤᱠᱠᱷᱳᱵᱷ ᱥᱚᱢᱟᱵᱮᱥ ᱦᱚᱸᱠᱚ ᱠᱚᱨᱟᱣ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱟᱹᱜᱩᱣᱟᱱ ᱠᱚ᱾ মহলের পক্ষ থেকে, মাঝি পারগানা মহলের পক্ষ থেকে 10টি আমরা মূলত দাবি রেখেছি। অনেক দাবি তো অনেক রয়েছে, তার মধ্যে আমরা কতগুলো দাবি যেগুলো না রাখলেই চলে না, তেমন 10টা দাবি আমরা রেখেছি। কি কি দাবি? দাবি রয়েছে আমাদের আদিবাসীদের পাট্টা বিতরণ করতে হবে, সঠিক সময়ে সঠিক পাট্টা দিতে হবে, তাদের রেকর্ড দিতে হবে। জাহের থান যাদের, যেখানে আমরা আমাদের ধর্মীয় উৎসব পালন করি, সেগুলোকে মান্যতা দিতে হবে। হোস্টেলগুলো বিভিন্ন অনেক জায়গায় আদিবাসী যে সমস্ত অধ্যুষিত অঞ্চল, ট্রাইবাল ডমিনেটেড এরিয়া, সেইগুলোতে হোস্টেল প্রায় বন্ধ, চলে না, শিক্ষক পর্যাপ্ত পরিমাণে নেই, শিক্ষার অপ্রতুলতা, শিক্ষকের অপ্রতুলতা। এই জন্য সেই দাবি আমরা রেখেছি যে আদিবাসী অধ্যুষিত অঞ্চলগুলোতে অন্তত যেন আবাসিক বিদ্যালয় গড়ে তোলা যায়, বিশেষ করে নবোদয় বিদ্যালয় অন্তত বর্ধমানে একটা হোক এবং হোস্টেলগুলো চালু হোক, যেগুলো ছিল ওইগুলো অন্তত চালু হোক। আপনারা তো বারবার আন্দোলন করছেন, আপনাদের কি দায় আদায় হচ্ছে? না, আমরা কিন্তু শুরু থেকেই, সূচনা থেকে আদিবাসীকে বারবার কিন্তু লড়াইয়ের সম্মুখীন হতে হচ্ছে। প্রত্যেকবারে আমরা দাবি দাওয়া নিয়ে আসি, সরকার বাহাদুর আশ্বাস দেয়, লোকাল প্রশাসন আশ্বাস দেয়, কিন্তু কোনো প্রশাসনই, কেন্দ্রীয় প্রশাসন বলুন, রাজ্য প্রশাসন বলুন, আদিবাসীদের ছলনা করে ভোলায় মাত্র, অল্প কিছুক্ষণের সময় দেয় মাত্র, বাকি তারা ডেপুটেশনের কাগজগুলো কিন্তু তারা ছুঁড়ে টেবিলের তলায় ছুঁড়ে ফেলে দেয়। তো আদিবাসীদেরকে বারবার বঞ্চিত করা হচ্ছে, কিন্তু আমরা ছাড়ার পাত্র নয়, আমরা লড়াই চালিয়ে যাচ্ছি, চালিয়ে যাব। আমি একজন মাঝি হপন, আমি হচ্ছে মেমারি আমার বাড়ি, সমরেশ হেমব্রম আমার নাম। আমি অ্যাসিস্ট্যান্ট টিচার অফ নদীপুর ভূপেন্দ্র স্মৃতি বিদ্যা মন্দির, বাংলা বিভাগের সহশিক্ষক এবং এই মাঝি পারগানা মহলের একজন সক্রিয় কর্মী, একজন মাঝি হপন। ডেপুটেশন আমাদের অগ্রজরা রয়েছেন, আমাদের সিনিয়ররা গেছেন, ওনারা ডিএম সাহেবের কাছে গেছেন, ওনাকে ওনারা আমাদের সমস্ত বিষয় বিস্তারিত বলবেন। তারা ডেপুটেশন দিয়ে ফিরুক, তারা কি বলতে চাইছেন। তবে আরেকটা কথা আমি বলে রাখছি আপনাদের মাধ্যমে, মিডিয়া বন্ধুদের আমি অনেক অনেক ধন্যবাদ জানাচ্ছি, যে সমস্ত মিডিয়ারা রয়েছেন। আমাদের লড়াইয়ের যে ক্ষমতার উৎসগুলো, অন্যতম উৎস আমাদের টাকা পয়সা নেই, আমাদের অর্থ নেই, আমাদের বল নেই, আমাদের রাজনৈতিক প্রভাব প্রতিপত্তি নেই, we have no power, সেই ধরনের কোনো ক্ষমতা নেই। বর্তমান যে যুগ চলছে, একমাত্র মিডিয়ার যুগ চলছে, মিডিয়া সত্যকে মিথ্যা, মিথ্যাকে সত্য বানিয়ে যাচ্ছে। সেই জায়গায় আপনারা একমাত্র আমাদের বন্ধু হতে পারেন, আপনারা একমাত্র আদিবাসীদের প্রকৃত যে সমস্যা সেগুলো তুলে ধরতে পারেন সরকার বাহাদুরের কাছে, এবং এটা আপনাদের কাজও। ন্যায্য কথাগুলো তুলে ধরুন, কোনো বায়াস নয়, সততার সঙ্গে, সরলতার সঙ্গে, আপনারা অনেস্টির সঙ্গে সাংবাদিকতা করুন, আমরা এই বিশ্বাস রাখি। বিগত দিনে অনেক চ্যানেল এসেছে দাদা ভাই, খুব দুঃখ লাগে, অনেক কথা বলি, কিন্তু আমাদের কোনো কথা কোনো সঞ্চালক, কোনো টিভির বাহক কেউ দেখায় না। এটা আমাদের কষ্ট। আপনাদেরকে আমার দেখে ভাই বন্ধু দাদা বলে মনে হয়, আশা করি আমাদের এই বক্তব্যগুলো সম্প্রচারিত হবে। সরকার বা ওদের কাছে, কেন্দ্র বা রাজ্য, আমরা টিএমসি, সিপিএম, কংগ্রেস, বিজেপি, অন্যান্য রাজনৈতিক দল, কোনো রাজনৈতিক দলের আমরা সংস্পর্শে নেই। আমরা শুধু আমাদের দাবি দাওয়ার কথা বলতে এসেছি এখানে, আদিবাসীদের উন্নয়ন হোক। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚᱣᱟᱜ ᱫᱟᱹᱵᱤ ᱠᱚᱫᱚ ᱦᱩᱭᱩᱜ ᱠᱟᱱᱟ, ᱯᱩᱨᱩᱞᱤᱭᱟᱹ ᱡᱮᱞᱟ ᱨᱮᱱᱟᱜ ᱚᱡᱳᱫᱽᱫᱷᱟ ᱵᱩᱨᱩ ᱨᱮ ᱵᱤᱨ ᱟᱨ ᱟᱹᱫᱤᱵᱟᱹᱥᱤ ᱟᱹᱛᱩ ᱫᱷᱚᱝᱥᱚ ᱠᱟᱛᱮ ᱴᱷᱩᱲᱜᱟᱹ ᱯᱟᱣᱟᱨ ᱯᱨᱚᱡᱮᱠᱴ ᱵᱟᱝ ᱛᱮᱭᱟᱨ ᱜᱟᱱᱚᱜᱼᱟ᱾ ᱵᱤᱨᱵᱷᱩᱢ ᱡᱮᱞᱟ ᱨᱮᱱᱟᱜ ᱫᱮᱣᱪᱟ ᱯᱟᱪᱟᱢᱤ ᱦᱚᱨᱤᱱ ᱥᱤᱝᱦᱟ ᱫᱮᱣᱟᱱᱜᱚᱸᱡᱽ ᱚᱧᱪᱚᱞ ᱨᱮ ᱦᱟᱡᱟᱨ ᱦᱟᱡᱟᱨ ᱟᱹᱫᱤᱵᱟᱹᱥᱤ ᱠᱚ ᱩᱪᱪᱷᱮᱫ ᱠᱟᱛᱮ ᱠᱚᱭᱞᱟ ᱠᱷᱚᱱᱤ ᱵᱟᱝ ᱠᱚᱨᱟᱣ ᱜᱟᱱᱚᱜᱼᱟ᱾ ᱯᱩᱨᱵᱚ ᱵᱚᱨᱫᱷᱚᱢᱟᱱ ᱡᱮᱞᱟ ᱨᱮ ᱮᱠᱞᱚᱵᱽᱵᱚ ᱟᱵᱟᱥᱤᱠ ᱥᱠᱩᱞ ᱛᱮᱭᱟᱨ ᱦᱩᱭᱩᱜᱼᱟ᱾ ᱟᱹᱫᱤᱵᱟᱹᱥᱤ ᱴᱚᱴᱷᱟ ᱠᱚᱨᱮᱱᱟᱜ ᱯᱨᱟᱭᱢᱟᱨᱤ ᱥᱠᱩᱞ ᱨᱮ ᱥᱟᱱᱛᱟᱲᱤ ᱯᱟᱹᱨᱥᱤ ᱚᱞᱪᱤᱠᱤ ᱛᱮ ᱚᱞᱚᱜ ᱯᱟᱲᱦᱟᱣ ᱮᱛᱚᱦᱚᱵ ᱦᱩᱭᱩᱜ᱾ ᱵᱚᱱᱫ ᱟᱠᱟᱱ ᱟᱹᱫᱤᱵᱟᱹᱥᱤ ᱦᱳᱥᱴᱮᱞ ᱠᱚ ᱫᱚᱲᱦᱟ ᱛᱮ ᱪᱟᱹᱞᱩ ᱦᱩᱭᱩᱜᱼᱟ᱾ ᱟᱹᱛᱩ ᱢᱟᱹᱡᱷᱤ ᱟᱨ ᱢᱟᱹᱡᱷᱤ ᱢᱚᱬᱮ ᱦᱚᱲ ᱢᱟᱹᱡᱷᱤ ᱵᱷᱟᱛᱟ ᱮᱢᱚᱜ ᱦᱩᱭᱩᱜᱼᱟ᱾ ᱜᱷᱩᱥᱠᱚᱨᱟ ᱠᱚᱞᱮᱡᱽ ᱟᱨ ᱦᱟᱴᱜᱳᱵᱤᱱᱫᱚᱯᱩᱨ ᱠᱚᱞᱮᱡᱽ ᱨᱮ ᱥᱟᱱᱛᱟᱲᱤ ᱰᱤᱯᱟᱨᱴᱢᱮᱱᱴ ᱪᱟᱹᱞᱩ ᱦᱩᱭᱩᱜᱼᱟ᱾ ᱯᱷᱮᱠ ᱮᱥᱴᱤ ᱥᱟᱨᱴᱤᱯᱷᱤᱠᱮᱴ ᱯᱩᱨᱟᱹᱯᱩᱨᱤ ᱵᱚᱱᱫᱷᱚ ᱦᱩᱭᱩᱜᱼᱟ᱾ ᱟᱨ ᱡᱟᱦᱟᱸᱭ ᱠᱚ ᱯᱷᱮᱠ ᱮᱥᱴᱤ ᱥᱟᱨᱴᱤᱯᱷᱤᱠᱮᱴ ᱠᱚ ᱛᱮᱭᱟᱨ ᱟᱠᱟᱫᱟ, ᱩᱱᱠᱩ ᱠᱚ ᱥᱚᱨᱠᱟᱨᱤ ᱞᱮᱠᱟᱛᱮ ᱪᱤᱱᱦᱟᱹᱯ ᱠᱟᱛᱮ ᱟᱭᱤᱱᱤ ᱵᱮᱵᱚᱥᱛᱷᱟ ᱦᱟᱛᱟᱣ ᱦᱩᱭᱩᱜᱼᱟ᱾ ᱥᱟᱶᱛᱮ ᱟᱨᱦᱚᱸ ᱟᱹᱰᱤ ᱟᱭᱢᱟ ᱫᱟᱹᱵᱤ ᱜᱮ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚᱣᱟᱜ᱾ ᱯᱩᱨᱵᱚ ᱵᱚᱨᱫᱷᱚᱢᱟᱱ ᱠᱷᱚᱱ ᱠᱚᱞᱭᱟᱱ ᱫᱚᱛᱛᱚᱣᱟᱜ ᱨᱤᱯᱳᱨᱴ, ᱴᱨᱟᱭᱤᱵᱽ ᱴᱤᱵᱷᱤ᱾ ᱥᱤᱣᱲᱤ ᱰᱤᱮᱢ ᱚᱯᱷᱤᱥ ᱨᱮ ᱟᱭᱢᱟ ᱫᱟᱹᱵᱤ ᱱᱤᱭᱮᱛᱮ ᱰᱮᱯᱩᱴᱮᱥᱚᱱ ᱠᱚ ᱮᱢ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ᱾ ᱱᱤᱭᱟᱹ ᱦᱤᱞᱳᱜ ᱜᱚᱴᱟ ᱥᱤᱣᱲᱤ ᱥᱟᱦᱟᱨ ᱨᱮᱞᱤ ᱠᱟᱛᱮ ᱠᱚ ᱥᱮᱴᱮᱨ ᱞᱮᱱᱟ ᱡᱮᱞᱟ ᱥᱟᱥᱚᱠ ᱚᱯᱷᱤᱥ ᱛᱮ᱾ 10 ᱜᱚᱴᱟᱝ ᱫᱟᱹᱵᱤ ᱱᱤᱭᱮᱛᱮ ᱛᱮᱦᱮᱧᱟᱜ ᱱᱚᱣᱟ ᱰᱮᱯᱩᱴᱮᱥᱚᱱ ᱠᱟᱹᱢᱤ ᱦᱚᱨᱟ ᱫᱚ ᱥᱟᱯᱲᱟᱣ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱟᱹᱰᱤ ᱟᱭᱢᱟ ᱫᱟᱹᱵᱤ ᱱᱤᱭᱮᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ ᱛᱮᱦᱮᱧ ᱠᱚ ᱥᱮᱴᱮᱨ ᱮᱱᱟ ᱵᱤᱨᱵᱷᱩᱢ ᱡᱮᱞᱟ ᱰᱤᱮᱢ ᱚᱯᱷᱤᱥ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱸᱫᱮ ᱞᱮᱠᱟᱛᱮ ᱛᱮᱦᱮᱧ ᱣᱮᱥᱴ ᱵᱮᱝᱜᱚᱞ ᱯᱚᱱᱚᱛ ᱨᱮᱱᱟᱜ ᱵᱷᱮᱜᱟᱨ ᱵᱷᱮᱜᱟᱨ ᱡᱮᱞᱟ ᱨᱮ ᱰᱮᱯᱩᱴᱮᱥᱚᱱ ᱮᱢ ᱠᱟᱹᱢᱤ ᱦᱚᱨᱟ ᱥᱟᱯᱲᱟᱣ ᱞᱮᱱᱟ᱾ ᱟᱨ ᱚᱱᱠᱟ ᱜᱮ ᱵᱤᱨᱵᱷᱩᱢ ᱡᱮᱞᱟ ᱨᱮᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱟᱹᱰᱤ ᱟᱭᱢᱟ ᱫᱟᱹᱵᱤ ᱱᱤᱭᱟᱹᱛᱮ ᱰᱤᱮᱢ ᱚᱯᱷᱤᱥ ᱛᱮᱠᱚ ᱥᱮᱴᱮᱨ ᱟᱠᱟᱱᱟ᱾ ᱩᱱᱠᱩᱣᱟᱜ ᱫᱟᱹᱵᱤ ᱠᱚᱫᱚ ᱦᱩᱭᱩᱜ ᱠᱟᱱᱟ, ᱥᱟᱱᱛᱷᱟᱞᱤ ᱢᱤᱰᱤᱭᱟᱢ ᱛᱮ ᱚᱞᱚᱜ ᱯᱟᱲᱦᱟᱣ ᱦᱩᱭᱩᱜ ᱢᱟ ᱟᱨ ᱚᱱᱟ ᱠᱷᱟᱹᱛᱤᱨ ᱥᱟᱱᱛᱷᱟᱞᱤ ᱵᱳᱨᱰ ᱛᱮᱭᱟᱨ ᱞᱟᱹᱠᱛᱤ ᱠᱟᱱᱟ᱾ ᱥᱟᱱᱛᱷᱟᱞᱤ ᱢᱤᱰᱤᱭᱟᱢ ᱥᱠᱩᱞ ᱠᱚᱨᱮ ᱱᱤᱛᱚᱜ ᱫᱷᱟᱹᱵᱤᱡ ᱦᱚᱸ ᱢᱟᱪᱮᱫ ᱵᱟᱦᱟᱞᱤᱭᱟᱹ ᱵᱟᱝ ᱦᱩᱭ ᱟᱠᱟᱱᱟ ᱟᱨ ᱡᱟᱦᱟᱸ ᱠᱚᱨᱮ ᱢᱮᱱᱟᱜ ᱠᱚᱣᱟ, ᱚᱱᱟ ᱨᱮᱱᱟᱜ ᱞᱮᱠᱷᱟ ᱦᱚᱸ ᱟᱹᱰᱤ ᱜᱮ ᱠᱚᱢ ᱜᱮᱭᱟ᱾ ᱞᱚᱜᱚᱱ ᱠᱷᱚᱱ ᱞᱚᱜᱚᱱ ᱚᱱᱟ ᱠᱚ ᱤᱛᱩᱱ ᱟᱥᱲᱟ ᱠᱚᱨᱮ ᱢᱟᱪᱮᱫ ᱵᱟᱦᱟᱞᱤᱭᱟᱹ ᱦᱩᱭᱩᱜ ᱢᱟ᱾ ᱥᱟᱶᱛᱮ ᱵᱷᱚᱞᱮᱱᱴᱤᱭᱟᱨ ᱴᱤᱪᱟᱨ ᱞᱮᱠᱟᱛᱮ ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱡᱟᱛᱮ ᱯᱮᱨᱟ ᱴᱤᱪᱟᱨ ᱞᱮᱠᱟᱛᱮ ᱠᱚ ᱞᱮᱠᱷᱟᱜ ᱢᱟ᱾ ᱳᱭᱮᱥᱴ ᱵᱮᱝᱜᱚᱞ ᱯᱚᱱᱚᱛ ᱨᱮ ᱥᱟᱹᱨᱤ ᱫᱷᱚᱨᱚᱢ ᱠᱳᱰ ᱞᱟᱹᱜᱩᱜ ᱢᱟ᱾ 2006 ᱨᱮᱱᱟᱜ ᱯᱷᱚᱨᱮᱥᱴ ᱮᱠᱴ ᱞᱮᱠᱟᱛᱮ ᱵᱤᱨ ᱵᱩᱨᱩ ᱨᱮᱱᱟᱜ ᱟᱹᱭᱫᱟᱹᱨ ᱟᱹᱫᱤᱵᱟᱹᱥᱤ ᱠᱚᱠᱚ ᱧᱟᱢ ᱢᱟ᱾ ᱯᱷᱤᱯᱛᱷ ᱥᱤᱰᱤᱭᱩᱞ ᱮᱨᱤᱭᱟ ᱠᱚᱨᱮ ᱡᱟᱦᱟᱸ ᱥᱩᱡᱳᱜᱽ ᱥᱩᱵᱤᱫᱷᱟ ᱢᱮᱱᱟᱜ ᱟᱠᱟᱫᱟ ᱟᱹᱫᱤᱵᱟᱹᱥᱤ ᱠᱚ ᱞᱟᱹᱜᱤᱫ ᱛᱮ, ᱚᱱᱟ ᱠᱚ ᱞᱟᱹᱜᱩᱜ ᱢᱟ᱾ ᱥᱟᱶᱛᱮ ᱳᱭᱮᱥᱴ ᱵᱮᱝᱜᱚᱞ ᱯᱚᱱᱚᱛ ᱨᱮ ᱯᱷᱮᱠ ᱮᱥᱴᱤ ᱥᱟᱨᱴᱤᱯᱷᱤᱠᱮᱴ ᱡᱟᱦᱟᱸ ᱞᱮᱠᱟ ᱵᱟᱹᱲᱛᱤ ᱟᱠᱟᱱᱟ, ᱚᱱᱟ ᱡᱟᱸᱜᱮ ᱫᱟᱨᱟᱢ ᱞᱟᱹᱜᱤᱫ ᱛᱮ ᱯᱨᱚᱥᱟᱥᱚᱱ ᱡᱮᱱᱚ ᱠᱚᱰᱨᱟ ᱠᱷᱚᱱ ᱠᱚᱰᱨᱟ ᱵᱚᱱᱫᱮᱡ ᱮ ᱦᱟᱛᱟᱣ ᱢᱟ᱾ ᱟᱨ ᱡᱟᱦᱟᱸᱭ ᱠᱚ ᱱᱚᱣᱟ ᱯᱷᱮᱠ ᱮᱥᱴᱤ ᱥᱟᱨᱴᱤᱯᱷᱤᱠᱮᱴ ᱠᱚ ᱦᱟᱛᱟᱣ ᱮᱫᱟ, ᱩᱱᱠᱩ ᱟᱭᱤᱱᱤ ᱞᱮᱠᱟᱛᱮ ᱡᱮᱱᱚ ᱥᱟᱥᱮᱛ ᱠᱚ ᱧᱟᱢ ᱢᱟ᱾ ᱟᱡᱚᱫᱤᱭᱟᱹ ᱵᱩᱨᱩ ᱨᱮ ᱢᱮᱱᱟᱜ ᱟᱠᱟᱫ ᱞᱚᱵᱤᱨ ᱵᱟᱹᱭᱥᱤ ᱡᱮᱱᱚ ᱮᱴᱟᱜ ᱜᱟᱛᱟᱠ ᱨᱮᱱ ᱦᱚᱲ ᱠᱚ ᱟᱞᱚ ᱠᱚ ᱫᱚᱠᱷᱚᱞ ᱢᱟ᱾ ᱫᱮᱣᱪᱟ ᱯᱟᱪᱟᱢᱤ ᱠᱚᱭᱞᱟ ᱠᱷᱚᱱᱤ ᱵᱟᱠᱷᱨᱟ ᱡᱟᱦᱟᱸᱭ ᱟᱹᱫᱤᱵᱟᱹᱥᱤ ᱠᱚᱠᱚ ᱥᱟᱦᱟ ᱦᱚᱪᱚᱜ ᱠᱟᱱᱟ, ᱩᱱᱠᱩ ᱡᱟᱛᱮ ᱥᱚᱨᱠᱟᱨ ᱯᱟᱦᱴᱟ ᱠᱷᱚᱱ ᱩᱪᱷᱟᱹᱱ ᱟᱠᱟᱱ ᱯᱮᱠᱮᱡᱽ ᱨᱮᱱᱟᱜ ᱡᱚᱛᱷᱟᱛ ᱡᱚᱛᱷᱟᱛ ᱠᱚ ᱧᱟᱢ ᱢᱟ, ᱡᱮᱱᱚ ᱚᱠᱚᱭ ᱟᱹᱫᱤᱵᱟᱹᱥᱤ ᱦᱚᱸ ᱟᱞᱚ ᱠᱚ ᱮᱲᱮ ᱦᱚᱪᱚᱜ ᱢᱟ᱾ ᱡᱟᱦᱮᱨ ᱛᱷᱟᱱ ᱠᱚᱨᱮᱱᱟᱜ ᱯᱟᱴᱴᱟ ᱧᱟᱢᱚᱜ ᱢᱟ᱾ ᱟᱹᱰᱤ ᱟᱭᱢᱟ ᱫᱤᱱ ᱠᱷᱚᱱ ᱪᱟᱥ ᱟᱹᱜᱩᱭᱮᱫ ᱠᱟᱱ ᱵᱟᱹᱫᱽ ᱦᱟᱥᱟ ᱠᱚᱨᱮᱱᱟᱜ ᱯᱟᱴᱴᱟ ᱟᱹᱫᱤᱵᱟᱹᱥᱤ ᱠᱚᱠᱚ ᱧᱟᱢ ᱢᱟ᱾ ᱥᱟᱱᱛᱷᱟᱞᱤ ᱢᱤᱰᱤᱭᱟᱢ ᱥᱠᱩᱞ ᱨᱮᱱᱟᱜ ᱯᱚᱨᱤᱠᱟᱴᱷᱟᱢᱳ ᱱᱟᱯᱟᱭ ᱥᱟᱺᱦᱤᱡ ᱛᱮᱭᱟᱨ ᱨᱟᱠᱟᱵᱚᱜ᱾ ᱱᱚᱣᱟ ᱠᱚ ᱫᱟᱹᱵᱤ ᱥᱟᱶᱛᱮ ᱢᱳᱴ 11 ᱫᱚᱯᱷᱟ ᱫᱟᱹᱵᱤ ᱱᱤᱭᱟᱹᱛᱮ ᱛᱮᱦᱮᱧ ᱰᱮᱯᱩᱴᱮᱥᱚᱱ ᱠᱚ ᱮᱢ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ᱾ ᱛᱮᱦᱮᱧ ᱥᱟᱭ ᱜᱮ ᱥᱟᱭ ᱦᱚᱲ ᱡᱟᱣᱨᱟ ᱠᱟᱛᱮ ᱜᱚᱴᱟ ᱥᱤᱣᱲᱤ ᱥᱟᱦᱟᱨ ᱠᱚ ᱢᱤᱪᱷᱤᱞ ᱞᱮᱫᱟ ᱟᱨ ᱚᱱᱟ ᱛᱟᱭᱚᱢ ᱠᱚ ᱥᱮᱴᱮᱨ ᱞᱮᱱᱟ ᱰᱤᱮᱢ ᱚᱯᱷᱤᱥ ᱛᱮ᱾ ᱵᱤᱨᱵᱷᱩᱢ ᱠᱷᱚᱱ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱷᱟᱞᱤ ᱤᱭᱩᱴᱤᱭᱩᱵ ᱪᱮᱱᱮᱞ᱾ ᱡᱚᱦᱟᱨ᱾